Ithum ringphan kathat kahai thili ithum katongana ringkaphāwui pāngda phese. ᱟᱨ ᱨᱤᱯᱳᱨᱴ ᱜᱮᱫ ᱠᱟᱛᱮ ᱡᱚᱛᱚ ᱦᱚᱲ ᱜᱮ ᱨᱟᱹᱥᱠᱟᱹ ᱨᱮᱭᱟᱜ ᱛᱤ ᱠᱚ ᱛᱷᱟᱭᱚᱭᱟ᱾ ᱥᱟᱱᱟᱢ ᱠᱚ ᱡᱚᱦᱟᱨ ᱜᱮ, ᱟᱨ ᱱᱚᱣᱟ ᱵᱷᱤᱰᱤᱭᱳ ᱨᱮ ᱟᱯᱮ ᱥᱟᱱᱟᱢ ᱠᱚ ᱟᱹᱰᱤ ᱨᱟᱹᱥᱠᱟᱹ ᱥᱟᱞᱟᱜ ᱤᱧ ᱟᱛᱟᱝ ᱫᱟᱨᱟᱢ ᱯᱮ ᱠᱟᱱᱟ᱾ ᱛᱚᱵᱮ ᱛᱤᱦᱤᱧ ᱫᱚ ᱮᱠᱨᱟᱵᱤᱞ ᱞᱚᱯᱚᱝ ᱜᱷᱩᱴᱩ ᱵᱟᱯᱴᱤᱥᱴ ᱪᱟᱨᱪ ᱨᱮᱭᱟᱜ ᱱᱟᱣᱟ ᱜᱤᱨᱡᱟᱹ ᱚᱲᱟᱜ ᱞᱮ ᱩᱰᱷᱟᱹᱣ ᱮᱫᱟ᱾ ᱦᱮᱸ, ᱵᱷᱤᱰᱤᱭᱳᱧ ᱵᱮᱱᱟᱣ ᱮᱫᱟ᱾ ᱫᱮᱞᱟ ᱟᱫᱚ ᱞᱟᱦᱟ ᱵᱷᱤᱰᱤᱭᱳ ᱵᱚᱱ ᱧᱮᱞ ᱤᱫᱤᱭᱟ᱾ ᱦᱟᱞᱮᱞᱩᱭᱟ, ᱦᱟᱞᱮᱞᱩᱭᱟ, ᱢᱟᱨᱥᱟᱞ ᱨᱮᱵᱚᱱ ᱛᱟᱲᱟᱢᱟ᱾ ᱡᱤᱭᱚᱱ ᱢᱟᱨᱥᱟᱞ ᱡᱤᱥᱩ ᱠᱟᱱᱟᱭ, ᱢᱟᱨᱥᱟᱞ ᱨᱮᱫᱚ ᱧᱩᱛ ᱵᱟᱹᱱᱩᱜᱼᱟ᱾ ᱦᱟᱞᱮᱞᱩᱭᱟ, ᱦᱟᱞᱮᱞᱩᱭᱟ, ᱢᱟᱨᱥᱟᱞ ᱨᱮᱵᱚᱱ ᱛᱟᱲᱟᱢᱟ᱾ ᱦᱟᱞᱮᱞᱩᱭᱟ, ᱦᱟᱞᱮᱞᱩᱭᱟ, ᱢᱟᱨᱥᱟᱞ ᱨᱮᱵᱚᱱ ᱛᱟᱲᱟᱢᱟ᱾ ᱡᱤᱭᱚᱱ ᱢᱟᱨᱥᱟᱞ ᱡᱤᱥᱩ ᱠᱟᱱᱟᱭ, ᱢᱟᱨᱥᱟᱞ ᱨᱮᱫᱚ ᱧᱩᱛ ᱵᱟᱹᱱᱩᱜᱼᱟ᱾ To hiya ringkaphā zimikshone. ᱟᱨ ᱛᱮᱦᱮᱧ ᱨᱮᱭᱟᱜ ᱫᱤᱱ ᱫᱚ ᱟᱹᱰᱤ ᱨᱟᱹᱥᱠᱟᱹᱣᱟᱜ ᱫᱤᱱ ᱠᱟᱱᱟ᱾ Nathumwui welcome sākakhui, nathum hithāda kazipda khalei hi rātheilaga, ithumwui ningli ringkaphā kachungkha rāpaiye. ᱟᱯᱮ ᱡᱚᱛᱚ ᱦᱚᱲ ᱜᱮ ᱱᱚᱝᱠᱟ ᱜᱮ ᱟᱹᱰᱤ ᱢᱚᱡᱽ ᱱᱟᱯᱟᱭ ᱛᱮ ᱟᱛᱟᱝ ᱫᱟᱨᱟᱢ ᱠᱮᱫᱟ, ᱚᱱᱟ ᱧᱮᱞ ᱠᱟᱛᱮ ᱟᱞᱮ ᱢᱚᱱ ᱨᱮ ᱱᱚᱝᱠᱟ ᱜᱮ ᱟᱹᱰᱤ ᱨᱟᱹᱥᱠᱟᱹ ᱵᱩᱡᱷᱟᱹᱣ ᱮᱫᱟ᱾ Nathum katongali Proho Jishu Khristawui mingli ringkaphā salam chiphundalei. ᱟᱯᱮ ᱡᱚᱛᱚ ᱦᱚᱲ ᱨᱮ ᱡᱤᱥᱩ ᱢᱟᱹᱥᱤ ᱧᱩᱛᱩᱢ ᱛᱮ ᱡᱚᱭ ᱢᱟᱹᱥᱤ᱾ Awunga Solomonna Varivarāwui khorumshim temple semkakhui atam tharan, ᱟᱨ ᱥᱚᱞᱚᱢᱚᱱ ᱨᱟᱡᱟ ᱜᱮ ᱱᱚᱝᱠᱟ ᱜᱮ ᱤᱥᱚᱨ ᱵᱟᱵᱟ ᱨᱮᱭᱟᱜ ᱢᱚᱱᱫᱤᱨ ᱵᱮᱱᱟᱣ ᱥᱟᱹᱛ ᱠᱟᱛᱮ, Israelnao katongali homkaziplaga, ᱟᱨ ᱤᱥᱨᱟᱭᱮᱞ ᱠᱚ ᱡᱚᱛᱚ ᱦᱚᱲ ᱱᱚᱝᱠᱟ ᱜᱮ ᱦᱚᱦᱚ ᱥᱟᱢᱴᱟᱣ ᱠᱟᱛᱮ, ringkaphāwui chatkhang sālaga, ᱟᱹᱰᱤ ᱢᱟᱨᱟᱝ ᱞᱟᱹᱴᱩ ᱢᱤᱫᱴᱮᱡ ᱵᱷᱚᱡᱽ ᱵᱮᱱᱟᱣ ᱠᱟᱛᱮ, Varivarawui mangāli tharchikat sālaga athum ringphāda Varivarali ningshida masotmi ngarumma. ᱱᱚᱝᱠᱟ ᱜᱮ ᱤᱥᱚᱨ ᱵᱟᱵᱟ ᱥᱟᱢᱟᱝ ᱨᱮ ᱱᱚᱝᱠᱟ ᱜᱮ ᱚᱱᱟ ᱢᱚᱱᱫᱤᱨ ᱠᱚ ᱩᱴᱷᱟᱹᱣ ᱠᱟᱛᱮ ᱤᱥᱚᱨ ᱵᱟᱵᱟ ᱫᱚ ᱱᱚᱝᱠᱟ ᱜᱮ ᱥᱟᱨᱦᱟᱣ ᱮᱢ ᱫᱟ ᱱᱩᱠᱩ ᱡᱚᱛᱚ ᱦᱚᱲ ᱢᱤᱞᱟᱹᱣ ᱠᱟᱛᱮ᱾ Ithum ija khalattawui shim semkakhuili langmeikhada. ᱟᱵᱚ ᱱᱤᱡᱮᱨ ᱱᱤᱡᱮᱨ ᱨᱮᱭᱟᱜ ᱚᱲᱟᱜ ᱵᱮᱱᱟᱣ ᱠᱷᱚᱱᱟᱜ ᱱᱚᱣᱟ ᱡᱟᱹᱥᱛᱤ ᱫᱚ Varivarawui kathara shim hiva katharanei. ᱤᱥᱚᱨ ᱵᱟᱵᱟ ᱨᱮᱭᱟᱜ ᱚᱲᱟᱜ ᱫᱚ ᱟᱨ ᱡᱟᱹᱥᱛᱤ ᱥᱚᱱᱚᱛ ᱜᱮ᱾ Ithum kayākha ringphāmeingayi khala? ᱚᱱᱟ ᱛᱮᱜᱮ ᱟᱵᱚ ᱛᱤᱱᱟᱹᱜ ᱟᱨᱦᱚᱸ ᱱᱤᱡᱮᱨ ᱚᱲᱟᱜ ᱵᱮᱱᱟᱣ ᱠᱷᱚᱱᱟᱜ ᱱᱚᱣᱟ ᱚᱲᱟᱜ ᱵᱮᱱᱟᱣ ᱨᱮᱭᱟᱜ, ᱢᱚᱱᱫᱤᱨ ᱚᱲᱟᱜ ᱵᱮᱱᱟᱣ ᱨᱮᱭᱟᱜ ᱛᱤᱱᱟᱹᱜ ᱨᱟᱹᱥᱠᱟᱹ ᱦᱩᱭᱩᱜᱼᱟ᱾ Ithum kayākha Varivarali ningshingayimei khala? ᱟᱨ ᱤᱥᱚᱨ ᱵᱟᱵᱟ ᱫᱚ ᱟᱹᱰᱤ ᱡᱟᱹᱥᱛᱤ ᱥᱟᱨᱦᱟᱣ ᱮᱢᱚᱜ ᱡᱟᱹᱨᱩᱲ ᱠᱟᱱᱟ᱾ Arui awunga Solomonna temple dedication kasā atam tharan seihā kasā Bible pāng chi ina pāshokra. ᱟᱫᱚ ᱥᱚᱞᱚᱢᱚᱱ ᱨᱟᱡᱟ ᱜᱮ ᱱᱚᱝᱠᱟ ᱜᱮ ᱢᱚᱱᱫᱤᱨ ᱵᱮᱱᱟᱣ ᱥᱟᱹᱛ ᱠᱟᱛᱮ ᱚᱱᱟ ᱢᱚᱱᱫᱤᱨ ᱩᱴᱷᱟᱹᱣ ᱨᱮ ᱩᱱᱤ ᱜᱮ ᱢᱤᱫᱴᱮᱡ ᱚᱞ ᱫᱟ, ᱚᱱᱟ ᱜᱮ ᱵᱟᱭᱵᱮᱞ ᱨᱮ ᱚᱱᱟ ᱩᱱᱤ ᱜᱮ ᱯᱟᱲᱦᱟᱣᱟ, ᱯᱟᱥᱴᱚᱨ ᱜᱮ᱾ Pastor na naram tu ina pāmilo. ᱯᱟᱥᱴᱚᱨ ᱜᱮ ᱱᱚᱝᱠᱟ ᱜᱮ ᱚᱞ ᱛᱮᱜᱮ ᱯᱟᱲᱦᱟᱣᱟ᱾ 1 Kings chapter 8 verse 27 wui eina ina pāshokngaiya. ᱚᱱᱟ ᱯᱟᱹᱦᱤᱞ ᱨᱟᱡᱟ ᱨᱮᱭᱟᱜ 8 ᱨᱮᱭᱟᱜ 27 ᱠᱷᱚᱱᱟᱜ ᱜᱮ ᱯᱟᱲᱦᱟᱣ ᱮᱦᱚᱵᱟ᱾ Verse 29, "May your eyes be open towards this temple night and day, this place of which you said, 'My name shall be there,' so that you will hear the prayer your servants pray towards this place." ᱟᱢᱟᱜ ᱢᱮᱫ ᱥᱤᱧ ᱧᱤᱫᱟᱹ ᱱᱚᱣᱟ ᱚᱲᱟᱜ ᱥᱮᱫ ᱵᱮᱸᱜᱮᱫ ᱟᱠᱟᱫ ᱵᱟᱲᱮ ᱛᱟᱦᱮᱱ ᱢᱟ᱾ ᱚᱱᱮ ᱚᱱᱟ ᱨᱮᱭᱟᱝ ᱮᱢ ᱢᱮᱱ ᱟᱠᱟᱫ, "ᱤᱧᱟᱜ ᱧᱩᱛᱩᱢ ᱫᱚ ᱚᱸᱰᱮ ᱛᱟᱦᱮᱸ ᱟᱠᱟᱱ ᱛᱟᱦᱮᱱᱟ᱾" ᱤᱧᱟᱜ ᱠᱚᱭᱡᱚᱝ ᱵᱟᱲᱮ ᱟᱸᱡᱚᱢ ᱛᱤᱧ ᱢᱮ, ᱚᱠᱟᱴᱟᱜ ᱤᱧ ᱟᱢᱨᱮᱱ ᱜᱚᱞᱟᱢ ᱱᱚᱣᱟ ᱴᱷᱟᱹᱭ ᱥᱮᱡ ᱥᱟᱢᱟᱝ ᱠᱟᱛᱮᱧ ᱠᱚᱭᱮᱫ ᱠᱟᱱ᱾ ᱪᱮᱫᱟᱜ ᱫᱚ ᱱᱚᱣᱟ ᱠᱚ ᱩᱴᱷᱟᱹᱣ ᱠᱟᱛᱮ ᱱᱚᱰᱮ ᱜᱮ ᱛᱤᱱᱟᱹᱜ ᱯᱟᱹᱨᱥᱤ ᱨᱮᱱ ᱦᱚᱲ ᱠᱚ ᱢᱮᱱᱟᱜ ᱠᱚ, ᱡᱚᱛᱚ ᱦᱚᱲ ᱱᱚᱰᱮ ᱜᱮ ᱛᱟᱦᱮᱱ ᱠᱟᱛᱮ ᱤᱥᱚᱨ ᱵᱟᱵᱟ ᱥᱟᱨᱦᱟᱣ ᱠᱟᱛᱮ ᱤᱥᱚᱨ ᱵᱟᱵᱟ ᱨᱮᱭᱟᱜ ᱧᱩᱛᱩᱢ ᱱᱚᱝᱠᱟ ᱜᱮ ᱢᱟᱱᱟᱣ ᱦᱚᱪᱚ᱾ ᱛᱚ ᱚᱱᱟ ᱞᱟᱹᱜᱤᱫ ᱱᱤᱛᱚᱜ ᱱᱚᱣᱟ ᱠᱚ ᱜᱮᱫ ᱠᱟᱛᱮ ᱟᱫᱚ ᱵᱷᱤᱛᱨᱤ ᱨᱮ ᱵᱚᱞᱚ ᱞᱟᱹᱜᱤᱫ ᱠᱚ᱾ Seihā sālaga, reikhum katatlaga ithum alungli service zangkhui kahaora. ᱟᱨ ᱜᱮᱫ ᱠᱟᱛᱮ ᱟᱵᱚ ᱠᱚᱭ ᱠᱟᱛᱮ ᱵᱚᱱ ᱜᱮᱫᱟ ᱟᱨ ᱵᱷᱤᱛᱨᱤ ᱨᱮ ᱵᱚᱞᱚ ᱞᱟᱹᱜᱤᱫ ᱟᱫᱚ᱾ Are Rivrau Irau Reverend Worthem Bushum ida. Nito do Isor Baba re kuti Reverend Worthem Bushum. Ikrabil Baptist Church. Ikrabil Baptist Church, ya. Ara arui pung hiwi eina tuida church alung hili khokrum singka pai pai ribang. Ya, okte re nungka gi, ya, untuk na ihop gede nungka gi, ma mandir ora bhitri re, koi jong seva serhau ihop lagi. Aba Rivrau iming singda. Isor Baba ngitum de. Nao Mayar Rivrau iming singda. Jisu Masi ngitum de. Mangla Kathar Rivrau iming singlaga khamong somi dale. Ithum ribbon katat kahai chili ithum katongana ringkaphā pang kaphese.